ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱟᱞᱮ ᱫᱤᱥᱚᱢ ᱢᱮᱥᱤᱱ ᱛᱮ ᱫᱟᱜ ᱠᱚ ᱨᱚᱦᱚᱭᱮᱫᱟ ᱚᱸᱰᱮ ᱠᱷᱚᱡ᱾ ᱫᱟᱜ ᱜᱮᱠᱚ ᱨᱚᱦᱚᱭᱮᱫᱟ᱾ ᱢᱮᱥᱤᱱ ᱛᱮ ᱫᱟᱜ ᱠᱚ ᱨᱚᱦᱚᱭᱮᱫᱟ, ᱢᱮᱥᱤᱱ ᱛᱮ᱾ ᱦᱟᱱᱮ ᱧᱮᱞᱚᱜ ᱠᱟᱱ ᱦᱟᱹᱨᱭᱟᱹᱲ ᱜᱮ, ᱥᱤᱛᱩᱝ ᱫᱟᱭ ᱡᱷᱟᱨᱞᱟ ᱡᱷᱟᱨᱞᱤ᱾ ᱦᱟᱹᱨᱭᱟᱹᱲ ᱜᱮ ᱵᱟᱫᱷᱟᱭ᱾ ᱟᱨ ᱟᱞᱮ ᱫᱚ ᱱᱚᱸᱰᱮ ᱞᱮ ᱜᱤᱛᱤᱡ ᱠᱟᱱᱟ, ᱤᱧ ᱫᱚᱧ ᱜᱤᱛᱤᱡ ᱠᱟᱱᱟ᱾ ᱟᱨ ᱵᱟᱹᱵᱩ ᱟᱡ ᱜᱚ ᱫᱚ ᱦᱟᱹᱱᱤ, ᱦᱟᱹᱱᱤ ᱧᱮᱞᱮ ᱯᱮ ᱪᱮᱫ ᱮ ᱪᱤᱠᱟᱹᱭᱮᱫᱟ᱾ ᱥᱤ ᱠᱟᱫᱮᱭᱟ ᱠᱚ ᱞᱟᱹᱴᱩ ᱞᱟᱹᱴᱩ ᱠᱟᱛᱷᱟᱭ᱾ ᱢᱮᱛᱟᱭᱟᱹᱧ ᱜᱚᱥᱚᱭ ᱞᱟᱜᱟᱭ, ᱤᱧ ᱢᱟ ᱜᱚᱥᱚᱭ ᱟᱹᱰᱤ ᱞᱟᱹᱴᱩ ᱞᱟᱹᱴᱩ ᱠᱚ ᱥᱤ ᱠᱟᱫᱮᱭᱟ, ᱜᱟᱹᱲᱤ ᱟᱹᱜᱩ ᱠᱟᱛᱮ ᱜᱚᱥᱚᱭ ᱦᱚᱪᱚᱭᱮ ᱦᱩᱭᱩᱜᱼᱟ ᱱᱩᱭ ᱫᱚ᱾ ᱠᱚᱢᱮᱱᱴ ᱨᱮ ᱞᱟᱹᱭ ᱯᱮ ᱚᱠᱟ ᱠᱚᱨᱮ ᱜᱟᱹᱲᱤ ᱢᱮᱱᱟᱜ ᱠᱚᱣᱟ, ᱟᱞᱮ ᱥᱮᱫ ᱵᱟᱠᱷᱟᱱ ᱱᱟᱢᱵᱟᱨ ᱮᱢᱚᱜ ᱯᱮ ᱜᱟᱹᱲᱤᱭᱟᱜ, ᱜᱚᱥᱚᱭ ᱦᱚᱪᱚ ᱞᱟᱹᱜᱤᱫ᱾ ᱞᱟᱹᱭ ᱟᱠᱚ ᱵᱚᱞᱮ ᱜᱟᱹᱲᱤ ᱜᱚᱥᱚᱭ᱾ ᱤᱧ ᱫᱚ ᱚᱸᱰᱮᱧ ᱜᱤᱛᱤᱡ ᱟᱠᱟᱱᱟ᱾ ᱟᱹᱰᱤ ᱠᱟᱡᱟᱠ ᱥᱤᱛᱩᱝ ᱠᱟᱱᱟ᱾ ᱱᱮᱜᱼᱮ ᱱᱩᱠᱩ ᱨᱚᱦᱚᱭᱮᱫᱟ ᱦᱩᱲᱩ᱾ ᱫᱟᱜ ᱜᱮ ᱵᱟᱹᱱᱩᱜᱼᱟ ᱟᱞᱮ ᱫᱤᱥᱚᱢ ᱫᱚ, ᱟᱞᱮ ᱵᱟᱝᱜᱟᱞ ᱫᱤᱥᱚᱢ ᱫᱚ᱾ ᱟᱯᱮ ᱫᱤᱥᱚᱢᱮ ᱫᱟᱜ ᱮᱫᱟᱭ ᱥᱮ ᱵᱟᱭ ᱫᱟᱜ ᱮᱫᱟ, ᱚᱱᱟ ᱦᱚᱸ ᱞᱟᱹᱭ ᱛᱟᱵᱚᱱ ᱯᱮ ᱦᱟᱸᱜ᱾ ᱟᱨ ᱵᱟᱲᱟᱭ ᱦᱚᱪᱚᱧ ᱯᱮ᱾ ᱜᱤᱛᱤᱡ ᱢᱮ, ᱜᱤᱛᱤᱡ ᱢᱮ, ᱡᱟᱹᱯᱤᱫ ᱢᱮ, ᱡᱟᱹᱯᱤᱫ ᱢᱮ, ᱡᱟᱹᱯᱤᱫ ᱢᱮ᱾ ᱵᱟᱰᱟᱭ ᱦᱚᱪᱚᱧ ᱯᱮ᱾ ᱱᱚᱣᱟ ᱠᱚᱨᱮ ᱞᱮ ᱜᱚᱥᱮᱡᱚᱜ ᱠᱟᱱᱟ ᱟᱞᱮ ᱫᱚ᱾ ᱠᱟᱹᱢᱤ ᱫᱷᱟᱱᱫᱟ ᱵᱟᱝ ᱧᱟᱢᱚᱜ ᱠᱟᱱᱟ ᱟᱞᱮ ᱫᱤᱥᱚᱢ᱾ ᱱᱚᱜᱼᱚᱭ ᱵᱟᱹᱵᱩ ᱟᱡ ᱜᱚᱜᱚ ᱦᱟᱹᱱᱤ ᱵᱟᱨᱦᱮ ᱠᱩᱞᱤᱧᱟᱭ, ᱫᱷᱤᱨᱤ ᱵᱟᱹᱵᱩ᱾ ᱢᱤᱛᱟᱹᱧ ᱠᱟᱱᱟᱭ, 20,000 ᱴᱟᱠᱟ ᱢᱟᱹᱦᱱᱟᱹ ᱠᱟᱹᱢᱤ ᱟᱹᱜᱩᱭ ᱛᱟᱞᱟᱝ ᱢᱮ᱾ ᱞᱟᱹᱴᱩ ᱞᱟᱹᱴᱩ ᱫᱷᱤᱨᱤᱧ ᱠᱩᱴᱩᱢᱟᱹᱧ, ᱜᱩᱜᱩᱭᱟᱹᱧ᱾ ᱞᱟᱹᱴᱩ ᱞᱟᱹᱴᱩ ᱫᱷᱤᱨᱤᱧ ᱜᱩᱜᱩ ᱪᱟᱞᱟᱜ ᱟᱹᱧ, ᱨᱟᱡᱚᱥᱛᱷᱟᱱᱤᱧ ᱪᱟᱞᱟᱜᱼᱟ᱾ ᱧᱮᱞ ᱦᱚᱪᱚ ᱯᱮᱭᱟᱹᱧ ᱦᱟᱸᱜ ᱵᱷᱤᱰᱤᱭᱳ ᱨᱮᱦᱚᱸ ᱪᱮᱫ ᱞᱮᱠᱟᱱ ᱫᱷᱤᱨᱤ᱾ ᱟᱨ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱣᱟ ᱠᱚᱨᱮ ᱫᱚ ᱩᱞ ᱦᱚᱸ ᱵᱟᱭ ᱡᱚᱢᱚᱜ ᱠᱟᱱᱟ᱾ ᱩᱞ ᱫᱚ ᱡᱚᱢ ᱪᱟᱵᱟ ᱠᱮᱫᱟᱞᱮ᱾ ᱪᱮᱫ ᱩᱞ ᱦᱚᱸ ᱵᱟᱹᱱᱩᱜᱼᱟ, ᱚᱱᱮ ᱠᱷᱟᱹᱞᱤ ᱥᱟᱠᱟᱢ ᱞᱮ ᱫᱚᱦᱚ ᱠᱟᱫᱟ᱾ ᱚᱱᱟ ᱦᱚᱸ ᱡᱚᱢ ᱯᱮ᱾ ᱠᱷᱟᱹᱞᱤ ᱥᱟᱠᱟᱢ ᱞᱮ ᱫᱚᱦᱚ ᱠᱟᱫᱟ᱾ ᱩᱞ ᱦᱚᱸᱞᱮ ᱡᱚᱢᱟ ᱦᱟᱸᱜ, ᱥᱟᱠᱟᱢ ᱦᱚᱸᱞᱮ ᱡᱚᱢᱟ ᱦᱟᱸᱜ᱾ ᱫᱤᱱ ᱦᱤᱡᱩᱜᱼᱟ, ᱮᱢᱚᱱ ᱫᱤᱱ ᱦᱤᱡᱩᱜᱼᱟ ᱦᱟᱸᱜ, ᱚᱱᱟ ᱥᱟᱠᱟᱢ ᱦᱚᱸᱞᱮ ᱡᱚᱢᱟ᱾ ᱚᱸᱰᱮ ᱜᱚᱥᱮᱡ ᱜᱮ ᱠᱟᱱᱟ ᱠᱚ᱾ ᱱᱚᱜᱼᱚᱭ ᱪᱮᱫ ᱞᱮᱠᱟᱭ ᱥᱤᱛᱩᱝ ᱠᱟᱫᱟ ᱛᱮᱦᱮᱧᱟᱜ, 34 ᱰᱤᱜᱽᱨᱤ᱾ ᱦᱟᱹᱨᱭᱟᱹᱲ ᱜᱮ ᱧᱮᱞᱚᱜ ᱠᱟᱱᱟ᱾ ᱦᱟᱱᱮ, ᱦᱮᱸ, ᱵᱟᱨᱭᱟ ᱜᱚᱰᱟ ᱦᱟᱱᱟ ᱥᱟᱨ ᱠᱚ ᱨᱚᱦᱚᱭ ᱠᱟᱫᱟ᱾ ᱱᱚᱣᱟ ᱠᱚᱨᱮ ᱦᱚᱸ ᱜᱚᱴᱟ ᱠᱚ ᱨᱚᱦᱚᱭᱟ, ᱚᱱᱠᱟᱛᱮ, ᱚᱱᱠᱟᱛᱮ᱾ ᱦᱟᱱᱮ ᱯᱟᱴ᱾ ᱤᱭᱟᱹ, ᱫᱟᱜ ᱵᱮᱜᱚᱨ ᱛᱮ ᱵᱟᱠᱚ ᱜᱮᱫ ᱫᱟᱲᱮᱭᱟᱜᱼᱟ, ᱵᱟᱠᱚ ᱪᱟᱹᱞᱩᱭᱟ᱾ ᱯᱟᱴ ᱢᱟ ᱯᱟᱴ, ᱫᱟᱜ ᱜᱮ ᱵᱟᱹᱱᱩᱜ᱾ ᱟᱞᱮ ᱫᱤᱥᱚᱢ ᱫᱟᱜ ᱜᱮ ᱵᱟᱹᱱᱩᱜ᱾ ᱱᱚᱜᱼᱚᱭ ᱞᱮ ᱜᱚᱨᱚᱢ ᱛᱮᱞᱮ ᱜᱤᱛᱤᱡ ᱵᱟᱲᱟ ᱟᱠᱟᱱᱟ ᱱᱚᱣᱟ ᱠᱚᱨᱮ᱾ ᱚᱠᱚᱭ ᱠᱚ ᱠᱟᱜ ᱠᱟᱱᱟ?